ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱪᱟᱞᱟᱣᱮᱱ ᱤᱝᱨᱮᱡᱤ 20/11/2022 ᱢᱟᱹᱦᱤᱛ ᱨᱚᱵᱤᱵᱟᱨ ᱦᱤᱞᱳᱜ ᱯᱚᱥᱪᱤᱢ ᱢᱮᱫᱽᱱᱤᱯᱩᱨ ᱠᱷᱚᱲᱚᱜᱽᱯᱩᱨ ᱞᱳᱠᱟᱞ ᱵᱚᱞᱞᱚᱵᱷᱯᱩᱨ ᱯᱟᱨᱩᱞᱤᱭᱟᱹ ᱠᱚᱞᱟᱭᱠᱩᱱᱰᱩ ᱨᱮ ᱥᱮᱨᱢᱟ ᱯᱩᱨᱟᱹᱣ ᱯᱤᱲ ᱢᱤᱫᱩᱱ ᱦᱩᱭ ᱥᱟᱹᱛ ᱮᱱᱟ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱩᱯᱨᱤᱢᱳ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱥᱪᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ, ᱵᱟᱝᱦᱟᱹᱴᱤᱧ ᱢᱮᱫᱽᱱᱤᱯᱩᱨ ᱡᱮᱞᱟ ᱯᱟᱨᱜᱟᱱᱟ ᱢᱟᱱᱚᱛᱟᱱ ᱨᱚᱜᱷᱩᱱᱟᱛᱷ ᱢᱩᱨᱢᱩ, ᱥᱟᱶᱛᱮ ᱢᱩᱞᱩᱠ ᱯᱟᱨᱜᱟᱱᱟ, ᱢᱟᱹᱡᱷᱤ ᱵᱟᱵᱟ, ᱢᱟᱹᱡᱷᱤ ᱟᱭᱳ, ᱢᱟᱹᱡᱷᱤ ᱦᱚᱯᱚᱱ ᱮᱨᱟ ᱠᱚ ᱛᱟᱦᱮᱸ ᱠᱟᱱᱟ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱫᱮᱥ ᱫᱤᱥᱚᱢ ᱵᱚᱱ ᱫᱟᱬᱟ ᱠᱮᱫᱟ, ᱜᱚᱴᱟ ᱫᱤᱥᱚᱢ ᱵᱚᱱ ᱫᱟᱬᱟ ᱠᱮᱫᱟ, ᱜᱚᱴᱟ ᱫᱤᱥᱚᱢ ᱵᱚᱱ ᱫᱟᱬᱟ ᱠᱮᱫᱟ᱾ ᱫᱷᱚᱨᱚᱢ ᱞᱟᱹᱜᱤᱫ ᱛᱮ ᱜᱚᱴᱟ ᱫᱤᱥᱚᱢ ᱵᱚᱱ ᱫᱟᱬᱟ ᱠᱮᱫᱟ᱾ ᱫᱷᱚᱨᱚᱢ ᱞᱟᱹᱜᱤᱫ ᱛᱮ᱾ ᱛᱚᱵᱚᱱ ᱟᱸᱡᱚᱢ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩᱣᱟᱜ ᱫᱟᱢᱟᱱ ᱠᱟᱛᱷᱟ ᱠᱚ᱾ ᱟᱡ ᱨᱮᱱ ᱥᱟᱯᱟᱵ ᱛᱮᱠᱚ, ᱥᱩᱨ ᱥᱩᱯᱩᱨ ᱢᱩᱞᱩᱠ ᱠᱷᱚᱱ ᱯᱟᱨᱜᱟᱱᱟ ᱵᱟᱵᱟ ᱠᱚ ᱥᱟᱯᱟᱵ ᱛᱮᱠᱚ ᱠᱚ ᱦᱮᱡ ᱥᱮᱴᱮᱨ ᱟᱠᱟᱱ ᱥᱟᱱᱟᱢ ᱠᱚᱜᱮ ᱟᱭᱢᱟ ᱜᱚᱰ ᱡᱚᱦᱟᱨ, ᱟᱹᱰᱤ ᱟᱹᱰᱤ ᱥᱟᱨᱦᱟᱣ᱾ ᱵᱟᱹᱲᱛᱤ ᱠᱟᱭᱛᱮ ᱜᱚᱰ ᱡᱚᱦᱟᱨ ᱤᱧ ᱪᱟᱞ ᱟᱠᱚᱣᱟ ᱱᱚᱰᱮ ᱠᱚ ᱥᱮᱴᱮᱨ ᱟᱠᱟᱱ ᱠᱷᱚᱲᱜᱚᱯᱩᱨ ᱵᱚᱞᱞᱟ 1 ᱱᱚᱢᱵᱚᱨ ᱢᱩᱞᱩᱠ ᱨᱮᱱ, ᱡᱟᱦᱟᱸ 4 ᱱᱚᱢᱵᱚᱨ ᱯᱤᱲ, ᱱᱚᱣᱟ ᱯᱤᱲ ᱨᱮᱱ ᱥᱟᱱᱟᱢ ᱢᱟᱹᱡᱷᱤ ᱵᱟᱵᱟ ᱠᱚ ᱟᱨ ᱢᱟᱹᱡᱷᱤ ᱵᱟᱵᱟ ᱨᱮᱱ ᱥᱟᱯᱟᱵ ᱛᱮᱠᱚ ᱥᱟᱶᱛᱮ ᱢᱟᱹᱡᱷᱤ ᱵᱟᱵᱟ ᱠᱚᱨᱮᱱ ᱦᱚᱱ ᱠᱚ, ᱦᱚᱯᱚᱱ ᱠᱚ, ᱦᱚᱯᱚᱱ ᱮᱨᱟ ᱠᱚ, ᱠᱤᱢᱤᱱ ᱠᱚ, ᱥᱟᱱᱟᱢ ᱠᱚᱜᱮ ᱥᱟᱨᱦᱟᱣ ᱜᱚᱰ ᱡᱚᱦᱟᱨ ᱤᱧ ᱪᱟᱞ ᱟᱠᱚ ᱠᱟᱱ ᱛᱟᱵᱚᱱᱟ᱾ ᱥᱟᱨᱦᱟᱣ ᱤᱧ ᱪᱟᱞ ᱟᱠᱚ ᱠᱟᱱ ᱛᱟᱵᱚᱱᱟ ᱟᱵᱚᱨᱮᱱ ᱵᱟᱹᱵᱩ ᱢᱟᱹᱭ ᱛᱟᱠᱚ, ᱡᱟᱦᱟᱸᱭ ᱠᱚ ᱟᱵᱚᱣᱟᱜ ᱥᱳᱥᱟᱞ ᱢᱤᱰᱤᱭᱟ ᱞᱮᱠᱟᱛᱮ ᱠᱚ ᱠᱟᱹᱢᱤ ᱠᱟᱱ ᱛᱟᱵᱚᱱᱟ᱾ ᱟᱵᱚᱣᱟᱜ ᱠᱷᱚᱵᱚᱨ ᱠᱚᱠᱚ ᱯᱟᱥᱱᱟᱣ ᱮᱫᱟ, ᱱᱩᱠᱩ ᱥᱟᱱᱟᱢ ᱵᱟᱹᱵᱩ ᱛᱟᱠᱚ ᱦᱚᱸ, ᱢᱟᱹᱭ ᱛᱟᱠᱚ ᱦᱚᱸ ᱥᱟᱨᱦᱟᱣ ᱤᱧ ᱪᱟᱞ ᱟᱠᱚ ᱠᱟᱱ ᱛᱟᱵᱚᱱᱟ᱾ ᱚᱱᱟ ᱥᱟᱶ ᱥᱟᱶᱛᱮ ᱥᱟᱨᱦᱟᱣ ᱤᱧ ᱪᱟᱞᱟᱭ ᱠᱟᱱᱟ ᱵᱟᱹᱲᱛᱤ ᱠᱟᱭᱛᱮ ᱱᱚᱣᱟ ᱯᱤᱲ ᱨᱮᱱ ᱯᱤᱲ ᱯᱟᱨᱜᱟᱱᱟ ᱵᱟᱵᱟ᱾ ᱛᱮᱦᱮᱧ ᱞᱮᱠᱟᱱ ᱫᱤᱱ ᱨᱮ ᱢᱤᱫᱴᱟᱝ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱱᱟᱜᱟᱢ ᱨᱮ ᱚᱞ ᱞᱮᱠᱟᱱ ᱢᱤᱫᱴᱟᱝ ᱫᱤᱱ, ᱠᱷᱚᱲᱚᱜᱽᱯᱩᱨ ᱱᱟᱜᱟᱨ ᱪᱮᱛᱟᱱ ᱨᱮ ᱟᱵᱚᱣᱟᱜ ᱫᱩᱲᱩᱵ ᱛᱤᱸᱜᱩᱱ ᱞᱮᱠᱟᱱ ᱢᱤᱫᱴᱟᱝ ᱩᱢᱩᱞᱮ ᱵᱮᱱᱟᱣᱟᱫ ᱵᱚᱱᱟ ᱥᱮ ᱡᱷᱚᱛᱚ ᱠᱚᱛᱮ ᱯᱮ ᱵᱮᱱᱟᱣ ᱠᱮᱫ ᱛᱟᱵᱚᱱᱟ᱾ ᱚᱱᱟ ᱠᱷᱟᱹᱛᱤᱨ ᱟᱯᱮ ᱥᱟᱱᱟᱢ ᱠᱚ ᱟᱹᱰᱤ ᱟᱢᱫᱟ ᱥᱟᱨᱦᱟᱣ ᱟᱨ ᱜᱚᱰ ᱡᱚᱦᱟᱨᱤᱧ ᱪᱟᱞ ᱟᱵᱚᱱᱟ᱾ ᱫᱤᱥᱚᱢ ᱯᱟᱨᱜᱟᱱᱟ ᱵᱟᱵᱟ ᱢᱮᱱᱟᱭᱟ, ᱫᱚᱢᱮ ᱵᱟᱹᱲᱛᱤ ᱵᱟᱹᱧ ᱞᱟᱹᱭᱟ, ᱛᱚᱵᱮ ᱛᱤᱱᱟᱹᱜ ᱜᱟᱱ ᱞᱟᱹᱭ ᱞᱟᱹᱠᱛᱤ ᱛᱮᱦᱮᱧ ᱞᱮᱠᱟᱛᱮ ᱚᱱᱟ ᱠᱚ ᱢᱤᱫ ᱵᱟᱨ ᱠᱟᱛᱷᱟᱧ ᱥᱟᱵ ᱨᱟᱠᱟᱵ ᱠᱟᱜᱼᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱨᱮᱥᱚᱱ ᱟᱠᱟᱱᱟ, ᱡᱷᱚᱛᱚ ᱯᱮ ᱵᱟᱲᱟᱭ ᱛᱟᱵᱚᱱᱟ᱾ ᱚᱱᱟ ᱨᱮᱱᱟᱜ ᱞᱟᱹᱠᱛᱤ ᱛᱟᱦᱮᱸ ᱠᱟᱱᱟ ᱟᱨ ᱞᱟᱹᱠᱛᱤ ᱢᱮᱱᱟᱜ ᱜᱮᱭᱟ᱾ ᱪᱮᱫᱟᱜ ᱥᱮ ᱵᱷᱟᱨᱚᱛ ᱫᱤᱥᱚᱢ ᱫᱚ ᱢᱤᱫᱴᱟᱝ ᱥᱚᱝᱵᱤᱫᱷᱟᱱ ᱛᱟᱞᱟᱛᱮ ᱪᱟᱞᱟᱜ ᱠᱟᱱᱟ᱾ ᱛᱤᱱ ᱫᱤᱱ ᱥᱚᱝᱵᱤᱫᱷᱟᱱ ᱵᱚᱦᱤᱨᱵᱷᱩᱛᱚ ᱥᱮ ᱟᱵᱚ ᱞᱮᱠᱟᱛᱮ ᱥᱟᱶᱛᱟ ᱵᱚᱱ ᱪᱟᱪᱞᱟᱣ ᱤᱫᱤᱭᱮᱫ ᱛᱟᱦᱮᱱ ᱠᱟᱱ, ᱩᱱᱫᱤᱱ ᱦᱟᱹᱵᱤᱡ ᱡᱟᱦᱟᱸ ᱞᱮᱠᱟ ᱜᱮᱵᱚᱱ ᱠᱟᱹᱢᱤ ᱟᱠᱟᱫ, ᱫᱚᱢᱮ ᱱᱟᱯᱟᱭ ᱠᱟᱛᱷᱟ ᱨᱟᱠᱟᱵᱟ, ᱚᱱᱟ ᱠᱟᱛᱷᱟ ᱨᱮᱱᱟᱜ ᱥᱚᱦᱞᱮ ᱨᱚᱲ ᱦᱚᱸ ᱢᱮᱱᱟᱜᱼᱟ᱾ ᱟᱵᱚᱨᱮᱱ ᱦᱟᱯᱲᱟᱢ ᱠᱚ ᱠᱟᱹᱢᱤ ᱟᱠᱟᱫ ᱛᱟᱵᱚᱱᱟ ᱠᱚ, ᱥᱟᱶᱛᱟ ᱠᱚ ᱥᱩᱥᱟᱹᱨ ᱟᱹᱜᱩ ᱟᱠᱟᱫ ᱛᱟᱵᱚᱱᱟ ᱦᱟᱡᱟᱨ ᱦᱟᱡᱟᱨ ᱵᱚᱪᱷᱚᱨ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱨᱮ ᱡᱟᱦᱟᱸ ᱜᱮᱵᱚᱱ ᱠᱟᱹᱢᱤ, ᱡᱷᱚᱛᱚ ᱜᱮ ᱥᱚᱝᱵᱤᱫᱷᱟᱱ ᱨᱮᱱᱟᱜ ᱟᱹᱨᱤ ᱛᱟᱞᱟᱛᱮ, ᱡᱷᱚᱛᱚ ᱜᱮ ᱵᱷᱟᱨᱚᱛ ᱫᱤᱥᱚᱢ ᱨᱮᱱᱟᱜ IPC ᱥᱮ ᱤᱱᱰᱤᱭᱟᱱ ᱯᱮᱱᱟᱞ ᱠᱳᱰ ᱞᱮᱠᱟᱛᱮ, CrPC ᱥᱮ ᱠᱨᱤᱢᱤᱱᱟᱞ ᱯᱨᱚᱥᱤᱰᱤᱭᱳᱨ ᱠᱳᱰ ᱞᱮᱠᱟᱛᱮ, ᱯᱷᱚᱨᱮᱥᱴ ᱮᱠᱴ ᱞᱮᱠᱟᱛᱮ, ᱟᱨᱢᱥ ᱮᱠᱴ ᱞᱮᱠᱟᱛᱮ, ᱦᱟᱹᱵᱤ ᱡᱟᱹᱵᱤ ᱪᱮᱫ ᱠᱚᱪᱚ ᱟᱹᱰᱤ ᱟᱢᱫᱟ ᱟᱭᱤᱱ ᱠᱟᱹᱱᱩᱱ ᱠᱚ ᱢᱮᱱᱟᱜ ᱟᱠᱟᱫᱟ᱾ ᱚᱱᱟ ᱠᱷᱚᱱ ᱫᱚᱢᱮ ᱵᱷᱤᱱᱟᱹ ᱠᱟᱛᱮ ᱫᱚ ᱟᱵᱚ ᱥᱟᱶᱛᱟ ᱵᱚᱱ ᱩᱛᱱᱟᱹᱣ ᱫᱟᱲᱮᱭᱟᱜ ᱞᱮᱠᱟ ᱤᱧ ᱫᱚ ᱵᱟᱹᱧ ᱢᱚᱱᱮ ᱫᱟᱲᱮᱭᱟᱜ ᱠᱟᱱᱟ ᱱᱤᱭᱟᱹ 2022 ᱥᱟᱞ ᱨᱮ ᱛᱤᱸᱜᱩ ᱠᱟᱛᱮ᱾ ᱟᱵᱚᱣᱟᱜ ᱛᱟᱲᱟᱢ ᱰᱟᱦᱟᱨ ᱡᱩᱫᱤ ᱟᱹᱰᱤ ᱪᱮᱦᱨᱟ ᱵᱚᱱ ᱵᱟᱲᱟᱭ ᱠᱷᱟᱱ, ᱛᱟᱦᱚᱞᱮ ᱟᱯᱱᱟᱨᱟᱜ ᱩᱯᱨᱩᱢ ᱯᱳᱭᱞᱳ ᱞᱮᱠᱟᱛᱮ ᱵᱟᱲᱟᱭ ᱞᱟᱹᱠᱛᱤ ᱠᱟᱱ ᱛᱟᱵᱚᱱᱟ᱾ ᱯᱳᱭᱞᱳ ᱞᱮᱠᱟᱛᱮ ᱩᱯᱨᱩᱢ ᱞᱟᱹᱭ ᱞᱮᱠᱷᱟᱱ ᱫᱚ ᱟᱵᱚᱣᱟᱜ ᱵᱤᱱᱛᱤ ᱵᱟᱲᱟᱭ ᱞᱟᱹᱠᱛᱤ ᱛᱟᱵᱚᱱᱟ᱾ ᱢᱟᱹᱱᱢᱤᱭᱟᱜ ᱡᱟᱱᱟᱢ ᱠᱷᱚᱱ ᱛᱮᱦᱮᱧ ᱦᱟᱹᱵᱤᱡ ᱛᱮ ᱡᱩᱫᱤ ᱟᱵᱚ ᱟᱵᱚᱣᱟᱜ ᱱᱟᱜᱟᱢ ᱪᱮᱫ ᱢᱮᱱᱟᱜᱼᱟ ᱡᱩᱫᱤ ᱵᱚᱱ ᱵᱟᱲᱟᱭ ᱠᱷᱟᱱ, ᱮᱱᱠᱷᱟᱱ ᱟᱵᱚᱣᱟᱜ ᱛᱟᱲᱟᱢ ᱰᱟᱦᱟᱨ ᱫᱚ ᱮᱠᱫᱚᱢ ᱥᱚᱡᱷᱮ ᱜᱮᱭᱟ᱾ ᱟᱵᱚᱣᱟᱜ ᱵᱤᱱᱛᱤ ᱨᱮᱱᱟᱜ ᱯᱨᱚᱛᱮᱠᱴᱤ ᱞᱟᱭᱤᱱ ᱨᱮ, ᱯᱨᱚᱛᱮᱠᱴᱤ ᱨᱚᱲ ᱨᱮ ᱚᱠᱟ ᱥᱟᱭᱮᱱᱥ ᱢᱮᱱᱟᱜᱼᱟ, ᱚᱠᱟ ᱯᱷᱤᱞᱳᱡᱚᱯᱷᱤ ᱢᱮᱱᱟᱜᱼᱟ, ᱞᱟᱹᱭ ᱫᱚ ᱚᱠᱟ ᱥᱟᱬᱮᱥ ᱢᱮᱱᱟᱜᱼᱟ, ᱚᱠᱟ ᱥᱟᱹᱨᱭᱟᱹᱲ ᱢᱮᱱᱟᱜᱼᱟ, ᱠᱩᱴᱤ ᱠᱩᱴᱤᱢ ᱵᱤᱪᱟᱹᱨ ᱫᱟᱲᱮᱭᱟᱜ ᱠᱷᱟᱱ ᱜᱮ ᱟᱯᱱᱟᱨᱟᱜ ᱛᱟᱲᱟᱢ ᱰᱟᱦᱟᱨ ᱫᱚ ᱫᱚᱢᱮ ᱥᱚᱦᱞᱮ ᱜᱮ ᱛᱟᱵᱚᱱᱟ᱾ ᱫᱚᱢᱮ ᱵᱟᱹᱲᱛᱤ ᱵᱟᱝ ᱞᱟᱹᱭ ᱠᱟᱛᱮ ᱵᱤᱱᱛᱤ ᱨᱮᱱᱟᱜ ᱦᱩᱰᱤᱧ ᱦᱩᱰᱤᱧ ᱢᱤᱫᱴᱟᱝ ᱠᱟᱛᱷᱟᱧ ᱞᱟᱹᱭ, ᱡᱷᱚᱛᱚ ᱦᱚᱲ ᱯᱮ ᱵᱟᱲᱟᱭ ᱛᱟᱵᱚᱱᱟ᱾ ᱱᱚᱰᱮ ᱡᱟᱦᱟᱸᱭ ᱱᱟᱭᱠᱮ ᱵᱟᱵᱟ ᱠᱚ ᱢᱮᱱᱟᱜ ᱠᱚᱣᱟ, ᱥᱮ ᱟᱛᱳ ᱨᱮᱱ ᱢᱟᱹᱡᱷᱤ ᱵᱟᱵᱟ ᱠᱚ ᱥᱮ ᱯᱩᱨᱩᱫᱷᱩᱞ ᱠᱚ ᱡᱟᱦᱟᱸᱭ ᱢᱮᱱᱟᱜ ᱠᱚ ᱛᱟᱵᱚᱱᱟ, ᱱᱩᱠᱩ ᱫᱚ ᱫᱚᱢᱮ ᱪᱮᱦᱨᱟ ᱠᱚ ᱵᱟᱲᱟᱭᱟ᱾ ᱡᱩᱫᱤ ᱵᱟᱵᱚᱱ ᱵᱟᱲᱟᱭ ᱠᱷᱟᱱ, ᱮᱱᱠᱷᱟᱱ ᱚᱱᱟ ᱞᱟᱹᱜᱤᱫ ᱛᱮᱜᱮ ᱛᱤᱧ ᱟᱹᱲᱛᱤᱭᱟᱜ ᱠᱟᱱᱟ᱾ ᱱᱚᱝᱠᱟ ᱫᱚ ᱵᱟᱹᱧ ᱞᱟᱹᱭᱫᱟ ᱡᱮ ᱵᱟᱯᱮ ᱵᱟᱲᱟᱭ ᱛᱟᱵᱚᱱᱟ, ᱡᱚᱛᱚ ᱜᱮᱯᱮ ᱵᱟᱲᱟᱭᱟ, ᱦᱤᱲᱤᱧ ᱟᱠᱟᱫᱟ ᱯᱮ᱾ ᱟᱨ ᱵᱟᱝᱠᱷᱟᱱ ᱥᱟᱬᱮᱥ ᱥᱮ ᱵᱤᱜᱽᱜᱟᱱ ᱞᱮᱠᱟᱛᱮ ᱥᱮ ᱥᱟᱹᱨᱭᱟᱹᱲ ᱥᱮ ᱫᱚᱨᱥᱚᱱ ᱞᱮᱠᱟᱛᱮ ᱚᱱᱟ ᱵᱟᱵᱚᱱ ᱟᱭ ᱩᱢᱟᱹᱱᱟ᱾ ᱟᱵᱚᱣᱟᱜ ᱠᱟᱛᱷᱟ ᱨᱮ ᱥᱮ ᱵᱤᱱᱛᱤ ᱨᱮᱠᱚ ᱞᱟᱹᱞᱟᱹᱭ ᱠᱟᱱ ᱛᱟᱵᱚᱱᱟ, ᱟᱵᱚ ᱡᱟᱦᱟᱸᱭ ᱦᱟᱨᱟ ᱵᱩᱨᱩ ᱞᱮᱫ ᱵᱚᱱ ᱫᱚ, ᱥᱤᱨᱡᱚᱱᱤᱭᱟᱹ ᱥᱤᱨᱡᱚᱱ ᱦᱚᱪᱚ ᱠᱟᱛᱮ ᱡᱟᱦᱟᱸᱭ ᱟᱵᱚ ᱞᱟᱞᱚᱱ ᱯᱟᱞᱚᱱ ᱠᱟᱛᱮ ᱦᱟᱨᱟ ᱵᱩᱨᱩ ᱞᱮᱫ ᱵᱚᱱ ᱫᱚ, ᱩᱱᱤ ᱢᱟᱨᱟᱝ ᱵᱩᱨᱩᱣᱟᱜ ᱠᱟᱛᱷᱟ ᱜᱤᱧ ᱞᱟᱹᱞᱟᱹᱭ ᱠᱟᱱᱟ᱾ ᱢᱟᱨᱟᱝ ᱵᱩᱨᱩ ᱟᱵᱚ ᱚᱠᱚᱭ ᱵᱟᱵᱚᱱ ᱵᱟᱲᱟᱭᱟ ᱛᱮ? ᱡᱷᱚᱛᱚ ᱵᱚᱱ ᱵᱟᱲᱟᱭᱟ, ᱡᱷᱚᱛᱚ ᱜᱮᱵᱚᱱ ᱵᱚᱸᱜᱟᱭ ᱠᱟᱱᱟ, ᱡᱷᱚᱛᱚ ᱜᱮᱵᱚᱱ ᱜᱚᱰ ᱡᱚᱦᱟᱨᱟᱭ ᱠᱟᱱᱟ᱾ ᱢᱮᱱᱠᱷᱟᱱ ᱱᱩᱭ ᱢᱟᱨᱟᱝ ᱵᱩᱨᱩ ᱤᱫᱤ ᱠᱟᱛᱮ ᱡᱟᱦᱟᱸ ᱯᱷᱮᱰᱟᱛ ᱨᱮᱱᱟᱜ ᱠᱟᱛᱷᱟ, ᱚᱱᱟ ᱵᱟᱵᱚᱱ ᱩᱭᱦᱟᱹᱨ ᱟᱠᱟᱫᱟ ᱡᱟᱹᱱᱤᱡ ᱠᱷᱟᱱ᱾ ᱢᱟᱨᱟᱝ ᱵᱩᱨᱩᱣᱟᱜ ᱵᱟᱨᱭᱟ ᱛᱟᱭ ᱨᱳᱞ, ᱵᱟᱨ ᱴᱷᱮᱱᱮ ᱯᱟᱱᱛᱮᱜᱼᱟ᱾ ᱢᱤᱫ ᱴᱷᱮᱱ ᱫᱚ ᱩᱯᱮᱞ ᱵᱚᱸᱜᱟ ᱠᱚ ᱴᱷᱮᱱ ᱟᱨ ᱢᱤᱫ ᱴᱷᱮᱱ ᱫᱚ ᱟᱵᱚᱨᱮᱱ ᱦᱟᱯᱲᱟᱢ ᱠᱚ ᱴᱷᱮᱱ᱾ ᱡᱟᱦᱟᱸᱨᱮ ᱩᱯᱮᱞ ᱵᱚᱸᱜᱟ ᱠᱚ ᱴᱷᱮᱱ ᱯᱟᱱᱛᱮ ᱫᱚ, ᱚᱸᱰᱮ ᱫᱚ ᱪᱷᱩᱛ ᱵᱩᱠᱩᱛ ᱥᱮ ᱦᱟᱺᱰᱤ ᱪᱚᱰᱚᱨ ᱵᱟᱭ ᱛᱟᱦᱮᱱᱟ᱾ ᱢᱮᱱᱠᱷᱟᱱ ᱢᱟᱨᱟᱝ ᱵᱩᱨᱩ ᱡᱚᱠᱷᱚᱱ ᱟᱵᱚᱨᱮᱱ ᱦᱟᱯᱲᱟᱢ ᱠᱚ ᱥᱟᱝ ᱮ ᱯᱟᱱᱛᱮ ᱫᱚ, ᱟᱵᱚᱭᱤᱡ ᱯᱟᱞᱚᱱ ᱠᱚᱨᱛᱟ ᱛᱚ, ᱟᱵᱚ ᱦᱟᱨᱟ ᱵᱩᱨᱩ ᱨᱤᱱᱤᱡ ᱛᱚ ᱢᱩᱞ ᱠᱟᱹᱨᱤᱜᱚᱞ ᱫᱚ ᱩᱱᱤ ᱜᱮ ᱠᱟᱱᱟᱭ᱾ ᱪᱮᱫ ᱞᱮᱠᱟ ᱢᱟᱹᱱᱢᱤ ᱠᱚ ᱦᱟᱨᱟ ᱵᱩᱨᱩᱜᱼᱟ, ᱪᱮᱫ ᱞᱮᱠᱟᱛᱮ ᱱᱩᱠᱩ ᱠᱚ ᱡᱚᱛᱚᱱᱚᱜᱼᱟ, ᱚᱱᱟ ᱡᱷᱚᱛᱚ ᱜᱮ ᱛᱚ ᱩᱱᱤ ᱜᱮ ᱠᱚᱨᱟᱣ ᱞᱮᱫ᱾ ᱟᱨ ᱩᱱᱤ ᱜᱮ ᱵᱟᱹᱰ ᱞᱮᱫ ᱵᱚᱱᱟᱭ ᱩᱱᱟᱹᱜ᱾ ᱩᱱᱤ ᱜᱮ ᱯᱤᱞᱪᱩ ᱦᱟᱲᱟᱢ ᱯᱤᱞᱪᱩ ᱵᱩᱲᱦᱤ, ᱩᱱᱤ ᱜᱮ ᱦᱚᱨᱟᱭ ᱩᱫᱩᱜ ᱟᱫ ᱠᱤᱱ ᱛᱟᱦᱮᱸᱫ᱾ ᱟᱨ ᱚᱱᱟ ᱞᱮᱠᱟ ᱛᱮᱜᱮ ᱟᱵᱚ ᱵᱚᱱ ᱦᱟᱨᱟ ᱵᱩᱨᱩ ᱞᱮᱱᱟ᱾ ᱟᱨ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱫᱚ ᱟᱡ ᱫᱚᱭ ᱥᱚᱫᱚᱨ ᱞᱮᱱᱟ ᱜᱚᱲᱚᱢ ᱦᱟᱲᱟᱢ ᱞᱮᱠᱟᱛᱮ᱾ ᱛᱚ ᱛᱮᱦᱮᱧ ᱦᱚᱸ ᱟᱵᱚ ᱡᱚᱠᱷᱚᱱ ᱟᱵᱚᱨᱮᱱ ᱦᱟᱯᱲᱟᱢ ᱠᱚᱵᱚᱱ ᱵᱚᱸᱜᱟ ᱵᱩᱨᱩ ᱟᱠᱚ ᱠᱟᱱ ᱫᱚ, ᱡᱟᱦᱟᱸ ᱠᱚᱨᱮ ᱦᱟᱺᱰᱤ ᱵᱚᱱ ᱪᱚᱰᱚᱨ ᱫᱚ, ᱚᱸᱰᱮ ᱫᱚ ᱢᱟᱨᱟᱝ ᱵᱩᱨᱩ ᱵᱚᱱ ᱥᱟᱢᱟᱝ ᱮ ᱠᱟᱱᱟ᱾ ᱢᱤᱫᱴᱟᱝ ᱜᱮ ᱵᱚᱸᱜᱟ ᱫᱚ, ᱢᱮᱱᱠᱷᱟᱱ ᱵᱟᱨ ᱞᱮᱠᱟᱛᱮ ᱵᱚᱱ ᱥᱟᱢᱟᱝ ᱮ ᱠᱟᱱᱟ᱾ ᱟᱹᱰᱤ ᱜᱟᱹᱦᱤᱨ ᱛᱮ ᱩᱭᱦᱟᱹᱨ ᱞᱟᱹᱜᱤᱫ ᱤᱧ ᱱᱮᱦᱚᱨᱚᱜ ᱠᱟᱱᱟ᱾ ᱛᱮᱦᱮᱧ ᱚᱞᱚᱜ ᱯᱟᱲᱦᱟᱣ ᱛᱮ ᱟᱹᱰᱤ ᱞᱟᱯᱷᱟᱝ ᱛᱮ ᱥᱮᱴᱮᱨ ᱟᱠᱟᱫ ᱛᱟᱵᱚᱱᱟ ᱵᱟᱹᱵᱩ ᱛᱟᱠᱚ, ᱢᱟᱹᱭ ᱛᱟᱠᱚ᱾ ᱟᱹᱰᱤ ᱱᱟᱯᱟᱭ ᱛᱮ ᱩᱭᱦᱟᱹᱨ ᱞᱟᱹᱠᱛᱤ ᱠᱟᱱᱟ᱾ ᱛᱮᱦᱮᱧ ᱟᱵᱚᱣᱟᱜ ᱵᱤᱱᱛᱤ ᱪᱮᱫ ᱮ ᱞᱟᱹᱞᱟᱹᱭ ᱠᱟᱱᱟ, ᱱᱚᱣᱟ ᱠᱟᱛᱷᱟ ᱨᱮᱱᱟᱜ ᱢᱟᱱᱮ ᱫᱚ ᱪᱮᱫ ᱠᱟᱱᱟ? ᱪᱮᱫᱟᱜ ᱢᱟᱨᱟᱝ ᱵᱩᱨᱩ ᱵᱟᱨ ᱴᱷᱮᱱ ᱮ ᱯᱟᱱᱛᱮᱜ ᱠᱟᱱᱟ ᱵᱟᱨ ᱞᱮᱠᱟᱛᱮ? ᱛᱮᱦᱮᱧ ᱥᱟᱫᱷᱤᱱᱳᱛᱛᱚᱨ ᱵᱷᱟᱨᱚᱛᱵᱚᱨᱥᱚ ᱨᱮ ᱡᱚᱠᱷᱚᱱ ᱟᱢ ᱛᱟᱲᱟᱢ ᱦᱩᱭᱩᱜ ᱠᱟᱱ ᱛᱟᱢ ᱠᱷᱟᱱ ᱥᱚᱝᱵᱤᱫᱷᱟᱱ ᱢᱟᱱᱟᱣ ᱠᱟᱛᱮ, ᱡᱚᱠᱷᱚᱱ ᱟᱢ ᱛᱟᱲᱟᱢ ᱦᱩᱭᱩᱜ ᱠᱟᱱ ᱛᱟᱢ ᱠᱷᱟᱱ ᱟᱹᱱ ᱟᱹᱨᱤ ᱢᱟᱱᱟᱣ ᱠᱟᱛᱮ, ᱡᱚᱠᱷᱚᱱ ᱟᱢ ᱠᱚᱱᱥᱴᱤᱴᱤᱭᱩᱥᱚᱱ ᱢᱟᱱᱟᱣ ᱦᱩᱭᱩᱜ ᱠᱟᱱ ᱛᱟᱢᱟ, ᱡᱚᱠᱷᱚᱱ ᱟᱢ ᱥᱴᱮᱴ ᱨᱮ, ᱥᱮᱱᱴᱨᱟᱞ ᱨᱮ ᱵᱟᱨᱭᱟ ᱜᱚᱵᱷᱚᱨᱱᱢᱮᱱᱴ ᱢᱟᱱᱟᱣ ᱵᱟᱛᱟᱣ ᱦᱩᱭᱩᱜ ᱠᱟᱱ ᱛᱟᱢᱟ, ᱡᱚᱠᱷᱚᱱ ᱟᱢ ᱪᱮᱛᱟᱱ ᱨᱮ ᱫᱟᱭᱵᱷᱟᱨ ᱢᱮᱱᱟᱜ ᱟᱠᱟᱫᱟ ᱥᱚᱨᱠᱟᱨ ᱵᱮᱱᱟᱣ ᱨᱮᱱᱟᱜ, ᱮᱱᱠᱷᱟᱱ ᱢᱟᱹᱡᱷᱤ ᱟᱹᱨᱤ ᱥᱟᱶ ᱥᱟᱶᱛᱮ ᱟᱢᱟᱜ ᱥᱟᱶᱛᱟ ᱩᱛᱱᱟᱹᱣ ᱞᱟᱹᱜᱤᱫ ᱛᱮ ᱟᱢ ᱱᱚᱣᱟ ᱥᱚᱨᱠᱟᱨ ᱵᱮᱱᱟᱣ ᱨᱮ ᱟᱢ ᱜᱚᱲᱚ ᱨᱮ ᱢᱮᱱᱟᱢ ᱠᱷᱟᱱ, ᱦᱟᱹᱴᱤᱧ ᱨᱮᱫᱚ ᱪᱮᱫᱟᱜ ᱵᱟᱢ ᱟᱯᱱᱟᱨᱚᱜ ᱠᱟᱱᱟ? ᱡᱷᱚᱛᱚ ᱨᱮᱢ ᱜᱚᱲᱚᱜ ᱠᱟᱱᱟ᱾ ᱟᱢᱮᱢ ᱵᱷᱳᱴ ᱮᱢ ᱮᱢ ᱮᱫᱟ, ᱟᱢ ᱥᱚᱨᱠᱟᱨᱮᱢ ᱵᱮᱱᱟᱣᱮ ᱠᱟᱱᱟ, ᱢᱮᱱᱠᱷᱟᱱ ᱡᱚᱠᱷᱚᱱ ᱡᱳᱲᱳ ᱦᱟᱛᱟᱣ ᱵᱤᱫᱟᱹᱞ ᱫᱚᱢ ᱞᱟᱹᱞᱟᱹᱭ ᱠᱟᱱᱟ, ᱵᱟᱝ, ᱤᱧ ᱫᱚ ᱡᱳᱲᱳ ᱵᱟᱹᱧ ᱦᱟᱛᱟᱣᱟ᱾ ᱵᱟᱝ, ᱚᱱᱟ ᱫᱚ ᱵᱟᱝ᱾ ᱚᱠᱚᱭ ᱦᱚᱸ ᱵᱟᱭ ᱥᱩᱨ ᱦᱚᱴᱚ ᱟᱢᱟ, ᱚᱠᱚᱭ ᱦᱚᱸ ᱵᱟᱭ ᱥᱩᱨ ᱦᱚᱴᱚ ᱟᱢᱟ᱾ ᱛᱮᱦᱮᱧ ᱦᱟᱹᱵᱤᱡ ᱛᱮ ᱪᱤᱞᱤ ᱦᱚᱸ ᱵᱟᱠᱚ ᱥᱩᱨ ᱦᱚᱴᱚ ᱠᱟᱜ ᱵᱚᱱᱟ᱾ ᱟᱯᱮ ᱯᱮ ᱵᱟᱲᱟᱭᱟ, ᱟᱯᱮ ᱥᱩᱨ ᱨᱮᱜᱮ 24 ᱜᱷᱚᱱᱴᱟ ᱨᱮ ᱞᱟᱭᱤᱱ ᱤᱧ ᱜᱤᱛᱤᱡ ᱞᱮᱱᱟ, ᱟᱯᱮ ᱦᱚᱸᱯᱮ ᱜᱤᱛᱤᱡ ᱞᱮᱱᱟ ᱤᱧ ᱥᱟᱶᱛᱮ᱾ ᱤᱱᱟᱹᱛᱮ ᱛᱟᱦᱮᱱ ᱠᱷᱟᱱ ᱛᱤᱱᱟᱹᱜ ᱦᱟᱡᱟᱨ ᱛᱮᱠᱚ ᱜᱚᱡ ᱠᱮᱵᱚᱱᱟ, ᱛᱟᱨ ᱴᱷᱤᱠ ᱵᱟᱹᱱᱩᱜ᱾ ᱡᱟᱦᱟᱸᱭ ᱵᱟᱧᱪᱟᱣ ᱢᱮᱱᱟᱜ ᱵᱚᱱᱟ, ᱪᱮᱫ ᱵᱚᱱ ᱧᱟᱢ ᱟᱠᱟᱫ ᱛᱮ? ᱢᱟ ᱞᱟᱹᱭ ᱯᱮ, 2017 ᱥᱟᱞ 30ᱥᱮ ᱡᱩᱱ 12 ᱜᱷᱚᱱᱴᱟᱧ ᱛᱟᱦᱮᱸ ᱠᱟᱱᱟ ᱱᱚᱰᱮ, ᱟᱨ ᱫᱟᱬᱟ ᱞᱤᱫᱟᱹᱧ ᱱᱚᱣᱟ ᱟᱵᱚ ᱯᱮᱭᱟ ᱯᱮᱭᱟ ᱡᱮᱞᱟ, ᱟᱨ 2018 ᱨᱮᱱᱟᱜ 24 ᱥᱮᱯᱴᱮᱢᱵᱚᱨ 24 ᱜᱷᱚᱱᱴᱟᱧ ᱜᱤᱛᱤᱡ ᱞᱮᱱᱟ ᱱᱚᱣᱟ ᱨᱮᱞ ᱞᱟᱭᱤᱱ᱾ 1975 ᱠᱚ ᱛᱮ ᱞᱮᱠᱟ ᱪᱷᱩᱸᱪ ᱜᱚᱞᱟ ᱵᱚᱱᱫ᱾ ᱱᱚᱝᱠᱟ ᱵᱚᱱ ᱠᱮᱴᱮᱡ ᱞᱮᱫ ᱫᱚ ᱢᱤᱫᱴᱟᱝ ᱥᱩᱭ ᱦᱚᱸ ᱥᱩᱭ ᱵᱟᱝ ᱛᱟᱵ ᱟᱠᱟᱱᱟ᱾ ᱪᱮᱫ ᱵᱚᱱ ᱧᱟᱢ ᱟᱠᱟᱫᱟ ᱢᱟᱥᱮ ᱞᱟᱹᱭ ᱯᱮ? ᱱᱚᱣᱟ ᱵᱚᱱ ᱧᱟᱢ ᱞᱮᱫᱟ? ᱵᱟᱵᱚᱱ ᱧᱟᱢ ᱟᱠᱟᱫᱟ, ᱪᱮᱫ ᱦᱚᱸ ᱵᱟᱵᱚᱱ ᱧᱟᱢ ᱟᱠᱟᱫᱟ᱾ ᱢᱮᱱᱠᱷᱟᱱ ᱡᱟᱦᱟᱱᱟᱜ ᱜᱮ ᱢᱤᱫᱴᱟᱝ ᱦᱚᱨᱟ ᱛᱟᱞᱟᱛᱮ, ᱡᱟᱦᱟᱱᱟᱜ ᱜᱮ ᱦᱚᱨᱟ ᱛᱟᱞᱟᱛᱮ ᱛᱮᱦᱮᱧ ᱟᱵᱚᱣᱟᱜ ᱥᱮᱪᱮᱫ ᱛᱚᱵᱚᱱ ᱯᱩᱨᱟᱹᱣ ᱫᱟᱲᱮ ᱠᱟᱣᱫᱟ᱾ ᱯᱨᱟᱭᱢᱟᱨᱤ ᱠᱷᱚᱱ ᱛᱮ ᱤᱭᱩᱱᱤᱵᱷᱟᱨᱥᱤᱴᱤ ᱦᱟᱹᱵᱤᱡ ᱛᱮ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ ᱛᱮᱵᱚᱱ ᱥᱮᱬᱟ ᱫᱟᱲᱮ ᱠᱟᱣᱫᱟ, ᱥᱮᱬᱟ ᱫᱟᱲᱮᱭᱟᱜ ᱠᱟᱱᱟ ᱵᱚᱱ᱾ ᱛᱮᱦᱮᱧ ᱫᱚᱢᱮ ᱵᱚᱱ ᱜᱳᱞ ᱞᱮᱫᱟ ᱰᱤᱮᱞᱮᱰ ᱠᱚᱞᱮᱡᱽ ᱞᱟᱹᱜᱤᱫ ᱛᱮ, ᱟᱹᱜᱩ ᱠᱟᱫᱟ ᱵᱚᱱ, ᱰᱤᱮᱞᱮᱰ ᱠᱚᱞᱮᱡᱽ ᱵᱚᱱ ᱧᱟᱢ ᱟᱠᱟᱫᱟ, ᱧᱟᱢ ᱟᱠᱟᱫᱟ ᱵᱚᱱ ᱰᱤᱮᱞᱮᱰ ᱠᱚᱞᱮᱡᱽ᱾ ᱪᱮᱫ ᱵᱚᱱ ᱧᱟᱢ ᱟᱠᱟᱫᱟ? ᱟᱵᱚ ᱟᱨ ᱟᱵᱚᱨᱮᱱ ᱮᱠᱫᱚᱢ ᱥᱯᱮᱥᱟᱞᱤ ᱟᱹᱫᱤᱵᱟᱹᱥᱤ ᱠᱚ ᱞᱟᱹᱜᱤᱫ ᱛᱮ, ᱥᱟᱱᱛᱟᱲ ᱛᱟᱢ, ᱢᱩᱸᱰᱟᱹ ᱛᱟᱢ, ᱞᱟᱲᱜᱟ ᱛᱟᱢ, ᱦᱳ ᱛᱟᱢ, ᱡᱟᱦᱟᱸᱭ ᱜᱮ ᱛᱟᱵᱚᱱ, ᱛᱤᱱᱟᱹᱜ ᱢᱮᱱᱟᱜ ᱠᱚ ᱛᱟᱵᱚᱱᱟ, ᱠᱚᱰᱟ, ᱢᱩᱫᱤ ᱮᱢᱟᱱ ᱠᱚ, ᱛᱤᱱᱟᱹᱜ ᱢᱮᱱᱟᱜ ᱠᱚ ᱛᱟᱵᱚᱱᱟ ᱟᱵᱚᱨᱮᱱ ᱢᱩᱸᱰᱟᱹ ᱠᱚ ᱮᱢᱟᱱ ᱠᱚ, ᱳᱨᱟᱝ ᱠᱚ, ᱡᱷᱚᱛᱚ ᱠᱚ ᱞᱟᱹᱜᱤᱫ ᱜᱮ ᱡᱚᱭ ᱡᱚᱦᱟᱨ ᱞᱮᱠᱟᱱᱟᱜ ᱯᱨᱚᱠᱚᱞᱯᱚ ᱡᱚᱠᱷᱚᱱ ᱮᱴᱟᱜ ᱠᱚᱠᱚ ᱦᱟᱛᱟᱣ ᱠᱟᱱᱟ, ᱟᱵᱚ ᱞᱟᱹᱜᱤᱫ ᱛᱮᱦᱚᱸ ᱞᱟᱹᱭ ᱦᱚᱴᱚ ᱦᱩᱭ ᱞᱮᱱᱟ᱾ ᱫᱚᱥᱟᱨ ᱠᱟᱛᱷᱟᱧ ᱞᱟᱹᱭᱟ, ᱟᱹᱰᱤ ᱞᱮᱠᱟᱛᱮ ᱛᱚᱨᱠᱚ ᱵᱤᱛᱚᱨᱠᱚ ᱨᱮᱱᱟᱜ ᱠᱟᱛᱷᱟ ᱛᱟᱦᱮᱸ ᱫᱟᱲᱮᱭᱟᱜᱼᱟ, ᱛᱚᱨᱠᱚᱭ ᱯᱮ᱾ ᱤᱧ ᱫᱩᱧ ᱠᱷᱚᱡᱚᱜ ᱠᱟᱱᱟ, ᱥᱟᱶᱛᱟ ᱨᱮᱱ ᱡᱩᱫᱤ ᱢᱤᱫᱴᱟᱝ ᱦᱚᱲ ᱡᱩᱫᱤ ᱱᱩᱱᱟᱹᱜ ᱦᱚᱲ ᱡᱩᱫᱤᱧ ᱜᱚᱲᱚ ᱫᱟᱲᱮᱭᱟᱭ ᱠᱷᱟᱱ, ᱮᱱᱠᱷᱟᱱ ᱚᱱᱟᱜᱮ ᱤᱧᱟᱹᱜ ᱜᱚᱨᱚᱵᱽ᱾ ᱛᱮᱦᱮᱧ ᱡᱚᱠᱷᱚᱱ ᱫᱤᱥᱚᱢ ᱨᱮᱱ ᱡᱷᱚᱛᱚ ᱦᱚᱲ ᱠᱚ ᱟᱠᱚ ᱟᱠᱚᱣᱟᱜ ᱥᱳᱥᱟᱭᱴᱤ ᱨᱮᱱᱟᱜ ᱠᱟᱛᱷᱟ ᱠᱚ ᱩᱭᱦᱟᱹᱨ ᱮᱫᱟ, ᱤᱧ ᱫᱚ ᱪᱮᱫᱟᱜ ᱵᱟᱹᱧ ᱩᱭᱦᱟᱹᱨᱟ ᱤᱧᱟᱹᱜ ᱥᱳᱥᱟᱭᱴᱤ ᱨᱮᱱᱟᱜ ᱠᱟᱛᱷᱟ? ᱵᱟᱢᱲᱮ ᱠᱚ ᱞᱟᱹᱞᱟᱹᱭ ᱠᱟᱱᱟ, ᱟᱞᱮ ᱨᱮᱱ ᱵᱚᱸᱜᱟ ᱵᱩᱨᱩᱭᱟᱠᱚ, ᱩᱱᱠᱩ ᱮᱢᱟ ᱠᱚᱢ᱾ ᱠᱩᱲᱩᱠ ᱠᱚ ᱞᱟᱹᱞᱟᱹᱭ ᱠᱟᱱᱟ, ᱟᱞᱮ ᱨᱮᱱ ᱠᱚ ᱪᱮᱞᱮ ᱠᱚ ᱪᱚ ᱵᱚᱸᱜᱟ ᱵᱩᱨᱩᱭᱟ, ᱩᱱᱠᱩ ᱮᱢᱟ ᱠᱚᱢ᱾ ᱟᱨ ᱤᱧ ᱫᱚ ᱪᱮᱫᱟᱜ ᱵᱟᱹᱧ ᱞᱟᱹᱭᱟ ᱡᱮ ᱟᱞᱮ ᱨᱮᱱ ᱦᱚᱸᱛᱚ ᱢᱮᱱᱟᱜ ᱠᱚ ᱛᱟᱞᱮᱭᱟ, ᱱᱩᱠᱩ ᱮᱢᱟ ᱠᱚᱢ? ᱤᱱᱟᱹ ᱠᱟᱛᱷᱟᱧ ᱥᱚᱫᱚᱨ ᱞᱮᱫ ᱜᱮᱭᱟ᱾ ᱡᱷᱚᱛᱚᱣᱟᱜ ᱨᱮᱵᱮᱱ ᱮᱱᱟ, ᱠᱤᱪᱷᱩ ᱠᱤᱪᱷᱩ ᱫᱚᱠᱚ ᱧᱟᱢᱮᱫ ᱜᱮᱭᱟ᱾ ᱟᱨ ᱠᱤᱪᱷᱩ ᱦᱚᱲ ᱫᱚ ᱪᱮᱫ ᱠᱚ ᱞᱟᱹᱭ ᱠᱮᱫᱟ, ᱚᱱᱟ ᱱᱟᱭᱠᱮ ᱵᱷᱟᱛᱟ ᱠᱟᱛᱷᱟᱧ ᱞᱟᱹᱭ ᱞᱮᱫ ᱛᱮ, ᱡᱮ ᱟᱵᱚ ᱫᱚ ᱱᱟᱭᱠᱮ ᱵᱷᱟᱛᱟ ᱟᱨ ᱫᱤᱠᱩ ᱫᱚᱠᱚ ᱞᱟᱹᱭ ᱠᱮᱫᱟ ᱯᱩᱨᱳᱦᱤᱛ ᱵᱷᱟᱛᱟ᱾ ᱪᱮᱫ ᱠᱚ ᱞᱟᱹᱭ ᱠᱮᱫᱟ ᱟᱵᱚᱨᱮᱱ ᱦᱚᱲ? ᱛᱚ ᱯᱩᱨᱳᱦᱤᱛ ᱵᱷᱟᱛᱟ ᱱᱟᱦᱤ ᱪᱟᱞᱮᱜᱟ, ᱟᱹᱫᱤᱵᱟᱹᱥᱤ ᱯᱩᱨᱳᱦᱤᱛ ᱱᱟᱦᱤ ᱪᱟᱞᱮᱜᱟ, ᱪᱮᱫ ᱪᱟᱞᱮᱜᱟ? ᱱᱟᱭᱠᱮ ᱵᱷᱟᱛᱟ ᱞᱟᱹᱭ ᱦᱩᱭᱩᱜ ᱛᱟᱢᱟ᱾ ᱛᱮᱦᱮᱧ ᱟᱯᱮ ᱜᱮ ᱠᱩᱠᱞᱤ ᱫᱚᱦᱚᱭ ᱯᱮ ᱱᱩᱠᱩ ᱠᱚᱴᱷᱮᱱ᱾ ᱤᱱᱟᱹ ᱦᱤᱞᱳᱜ ᱡᱟᱦᱟᱸᱭ ᱱᱟᱭᱠᱮ ᱵᱷᱟᱛᱟ ᱵᱟᱯᱮ ᱦᱟᱛᱟᱣ ᱦᱚᱪᱚᱣᱟᱫ ᱠᱚᱣᱟ ᱯᱩᱨᱳᱦᱤᱛ ᱵᱷᱟᱛᱟ ᱧᱩᱛᱩᱢ ᱛᱮ, ᱛᱮᱦᱮᱧ ᱫᱚ ᱚᱠᱟ ᱞᱮᱠᱟᱛᱮ ᱞᱚᱠᱠᱷᱤ ᱵᱷᱟᱱᱰᱟᱨ ᱨᱮᱯᱮ ᱯᱟᱱᱛᱮ ᱟᱠᱟᱫ ᱠᱚ ᱛᱟᱵᱚᱱᱟ? ᱟᱵᱚᱨᱮᱱ ᱟᱭᱳ ᱠᱚ, ᱟᱵᱚᱨᱮᱱ ᱫᱟᱹᱭ ᱠᱚ, ᱟᱵᱚᱨᱮᱱ ᱠᱤᱢᱤᱱ ᱠᱚ ᱚᱠᱟ ᱞᱮᱠᱟᱛᱮ ᱤᱧ ᱫᱚ ᱞᱚᱠᱠᱷᱤ ᱵᱷᱟᱱᱰᱟᱨ ᱨᱮᱠᱚ ᱯᱟᱱᱛᱮ ᱟᱠᱟᱫ ᱠᱚ ᱛᱟᱵᱚᱱᱟ? ᱥᱮ ᱞᱚᱠᱠᱷᱤ ᱫᱚ ᱥᱟᱱᱛᱟᱲᱤ ᱠᱟᱛᱷᱟ ᱠᱟᱱᱟ? ᱤᱱᱟᱹ ᱦᱤᱞᱳᱜ ᱟᱹᱫᱤᱵᱟᱹᱥᱤ ᱯᱩᱨᱳᱦᱤᱛ ᱠᱟᱛᱷᱟ ᱡᱩᱫᱤ ᱵᱟᱝ ᱜᱟᱱ ᱞᱮᱱᱛᱮ ᱵᱟᱯᱮ ᱦᱟᱛᱟᱣ ᱦᱚᱪᱚᱣᱟᱫ ᱠᱚᱣᱟ, ᱛᱮᱦᱮᱧ ᱞᱚᱠᱠᱷᱤ ᱵᱷᱟᱱᱰᱟᱨ ᱠᱷᱟᱹᱛᱤᱨ ᱪᱮᱫ ᱯᱮ ᱦᱟᱛᱟᱣ ᱦᱚᱪᱚᱭᱮᱫ ᱠᱚᱣᱟ? ᱟᱥᱚᱞ ᱵᱮᱯᱟᱨ ᱫᱚ ᱚᱱᱟ ᱫᱚ ᱵᱟᱝ ᱠᱟᱱᱟ᱾ ᱟᱵᱚ ᱠᱷᱮᱨᱣᱟᱞ ᱠᱚ ᱱᱚᱣᱟ ᱴᱨᱮᱱᱰ, ᱱᱚᱣᱟ ᱦᱤᱲᱤᱧ ᱞᱟᱹᱜᱤᱫ ᱤᱧ ᱱᱮᱦᱚᱨ ᱟᱯᱮᱭᱟ᱾ ᱡᱟᱦᱟᱸᱭ ᱠᱟᱹᱢᱤ ᱠᱟᱱ ᱠᱷᱟᱱ ᱡᱟᱦᱟᱸ ᱞᱮᱠᱟ ᱛᱮᱜᱮ ᱟᱹᱫᱤᱵᱟᱹᱥᱤ ᱠᱚ ᱞᱟᱹᱜᱤᱫ ᱫᱚ ᱢᱤᱫᱴᱟᱝ ᱟᱢ ᱦᱚᱸᱞᱮ ᱥᱟᱨᱦᱟᱣ ᱢᱮᱭᱟ᱾ ᱱᱚᱣᱟ ᱡᱤᱱᱤᱥ ᱠᱚᱢ ᱧᱮᱞᱚᱜ ᱠᱟᱱᱟ᱾ ᱠᱷᱟᱹᱞᱤ ᱠᱟᱹᱭᱡᱟᱹ ᱠᱷᱟᱹᱯᱟᱹᱨᱤ ᱞᱮᱠᱟᱛᱮ ᱦᱟᱱᱮ ᱫᱤᱠᱩ ᱠᱟᱛᱷᱟ ᱢᱤᱫᱴᱟᱝ ᱢᱮᱱᱟᱜᱼᱟ, ᱠᱩ ᱠᱩᱲᱵᱤ ᱦᱤᱥᱟᱹ ᱥᱟᱱᱛᱟᱲ᱾ ᱟᱫᱚ ᱦᱤᱥᱟᱹ ᱥᱟᱱᱛᱟᱲ ᱫᱚ ᱠᱟᱹᱢᱤ ᱛᱟᱞᱟᱛᱮ ᱦᱤᱥᱟᱹ ᱫᱚ ᱵᱟᱠᱚ ᱦᱤᱥᱟᱹᱜ ᱠᱟᱱᱟ᱾ ᱪᱮᱫ? ᱟᱢᱮᱢ ᱠᱟᱹᱢᱤ ᱞᱮᱠᱷᱟᱱ ᱟᱢ ᱦᱚᱸ ᱵᱟᱹᱧ ᱠᱟᱹᱢᱤ ᱦᱚᱪᱚ ᱟᱢᱟ᱾ ᱞᱟᱹᱭ ᱫᱚ ᱟᱹᱫᱤᱵᱟᱹᱥᱤ ᱠᱚᱣᱟᱜ ᱵᱷᱳᱜᱮ ᱟᱢ ᱫᱚ ᱵᱟᱹᱧ ᱠᱟᱹᱢᱤ ᱦᱚᱪᱚ ᱟᱢᱟ᱾ ᱚᱠᱚᱭ ᱠᱚ ᱯᱟᱹᱥᱤᱭᱮᱱᱟ? ᱛᱮᱦᱮᱧ ᱱᱟᱭᱠᱮ ᱵᱷᱟᱛᱟ ᱡᱟᱦᱟᱸᱭ ᱠᱚ ᱧᱟᱢ ᱮᱫᱟ, ᱱᱟᱯᱟᱭ ᱠᱟᱛᱷᱟ᱾ ᱢᱮᱱᱠᱷᱟᱱ ᱡᱟᱦᱟᱸᱭ ᱵᱟᱠᱚ ᱧᱟᱢ ᱮᱫᱟ, ᱡᱟᱦᱟᱸᱭ ᱤᱱᱟᱹ ᱦᱤᱞᱳᱜ ᱠᱚ ᱵᱟᱨᱚᱱ ᱞᱮᱫ ᱠᱚ ᱛᱤᱧᱟᱹ ᱱᱟᱭᱠᱮ ᱵᱟᱵᱟ ᱠᱚ, ᱛᱮᱦᱮᱧ ᱩᱱᱠᱩ ᱴᱷᱮᱱ ᱪᱟᱞᱟᱣ ᱠᱟᱛᱮ ᱢᱟᱥᱮ ᱢᱟᱥᱮ 1000 ᱴᱟᱠᱟ ᱠᱚᱭ ᱟᱹᱜᱩ ᱠᱚ᱾ ᱤᱱᱟᱹ ᱦᱤᱞᱳᱜ ᱫᱚᱢ ᱵᱟᱨᱚᱱ ᱞᱤᱫᱤᱧ ᱫᱚ, ᱫᱮᱱ ᱛᱮᱦᱮᱧ ᱚᱱᱟ ᱴᱟᱠᱟ ᱡᱟᱦᱟᱸ ᱥᱚᱨᱠᱟᱨ ᱠᱷᱚᱱ ᱮᱢ ᱠᱟᱛᱷᱟ ᱛᱟᱦᱮᱸ ᱠᱟᱱᱟ, ᱮᱱ ᱫᱚ ᱵᱟᱢ ᱦᱟᱛᱟᱣ ᱦᱚᱪᱚ ᱠᱟᱣᱫᱤᱧᱟ, ᱛᱮᱦᱮᱧ ᱫᱚ ᱟᱢ ᱮᱢᱚᱜ ᱢᱮ᱾ ᱮᱢ ᱫᱟᱲᱮᱭᱟᱜᱼᱟ ᱠᱚ? ᱛᱟᱦᱚᱞᱮ ᱡᱟᱦᱟᱸ ᱠᱟᱛᱷᱟ ᱦᱚᱠ ᱞᱮᱠᱟᱛᱮ ᱧᱟᱢ ᱨᱮᱱᱟᱜ ᱠᱟᱛᱷᱟ ᱛᱟᱦᱮᱸ ᱠᱟᱱᱟ, ᱪᱮᱫ ᱯᱮ ᱮᱲᱮ ᱠᱮᱫ ᱠᱚ ᱛᱟᱵᱚᱱᱟ? ᱱᱚᱣᱟ ᱠᱚᱫᱚ ᱵᱟᱝ ᱜᱟᱱᱚᱜ ᱠᱟᱱᱟ᱾ ᱡᱟᱦᱟᱸ ᱨᱮ ᱟᱢᱟᱜ ᱜᱚᱲᱚ ᱢᱮᱱᱟᱜ ᱠᱷᱟᱱ, ᱟᱢᱟᱜ ᱠᱟᱹᱢᱤ ᱢᱮᱱᱟᱜ ᱛᱟᱢ ᱠᱷᱟᱱ, ᱟᱢᱟᱜ ᱦᱩᱱᱟᱹᱨ, ᱟᱢᱟᱜ ᱡᱳᱲᱳ ᱟᱢᱛᱮ ᱟᱹᱜᱩ ᱦᱩᱭᱩᱜ ᱛᱟᱢᱟ᱾ ᱛᱮᱦᱮᱧ 2022 ᱥᱟᱞ ᱨᱮ ᱛᱤᱸᱜᱩ ᱠᱟᱛᱮ ᱟᱢ ᱵᱟᱢ ᱞᱟᱹᱭ ᱫᱟᱲᱮᱭᱟᱜᱼᱟ᱾ ᱡᱩᱫᱤ ᱟᱵᱚ ᱢᱚᱬᱮ ᱯᱤᱲᱦᱤ ᱛᱟᱭᱚᱢ ᱥᱮᱫ ᱵᱚᱱ ᱪᱟᱞᱟᱜᱼᱟ, ᱤᱧ ᱨᱮᱱ ᱜᱚᱲᱚᱢ ᱦᱟᱲᱟᱢ ᱨᱮᱱ ᱜᱚᱲᱚᱢ ᱛᱮᱫ ᱦᱟᱲᱟᱢ, ᱩᱱᱤ ᱫᱚ ᱡᱟᱹᱱᱤᱡ ᱠᱷᱟᱱ ᱞᱩᱜᱽᱲᱤ ᱵᱟᱭ ᱦᱚᱨᱚᱜ ᱛᱟᱦᱮᱸᱫ᱾ ᱛᱟᱦᱚᱞᱮ ᱡᱩᱫᱤ ᱚᱱᱟ ᱫᱤᱱ ᱜᱮ ᱡᱩᱫᱤ ᱵᱚᱱ ᱩᱭᱦᱟᱹᱨ ᱠᱷᱟᱱ, ᱛᱟᱦᱚᱞᱮ ᱛᱮᱦᱮᱧ ᱟᱵᱚ ᱞᱩᱜᱽᱲᱤ ᱵᱚᱱ ᱦᱚᱨᱚᱜᱟ ᱥᱮ ᱵᱟᱝ? ᱛᱮᱦᱮᱧ ᱟᱵᱚ ᱞᱩᱜᱽᱲᱤ ᱵᱚᱱ ᱦᱚᱨᱚᱜᱟ ᱥᱮ ᱵᱟᱝ? ᱤᱧᱤᱡ ᱜᱚᱲᱚᱢ ᱦᱟᱲᱟᱢ ᱚᱞᱚᱜ ᱯᱟᱲᱦᱟᱣ ᱵᱟᱭ ᱞᱟᱹᱭ ᱵᱟᱲᱟᱭ ᱛᱟᱦᱮᱸᱱ᱾ ᱟᱨ ᱟᱵᱚᱨᱮᱱ ᱪᱮᱫ ᱠᱚ ᱞᱟᱹᱭ ᱠᱟᱱᱟ, ᱟᱵᱚᱨᱮᱱ ᱦᱟᱯᱲᱟᱢ ᱠᱚᱫᱚ ᱵᱟᱠᱚ ᱱᱚᱝᱠᱟᱭ ᱛᱟᱦᱮᱸᱱ, ᱵᱟᱠᱚ ᱠᱟᱹᱢᱤ ᱛᱟᱦᱮᱸᱱ, ᱛᱮᱦᱮᱧ ᱚᱱᱠᱟ ᱫᱚ ᱵᱟᱵᱚᱱ ᱠᱟᱹᱢᱤᱭᱟ᱾ ᱛᱟᱦᱚᱞᱮ ᱤᱧᱤᱡ ᱜᱚᱲᱚᱢᱤᱧ ᱦᱟᱲᱟᱢ ᱚᱞᱚᱜ ᱯᱟᱲᱦᱟᱣ ᱵᱟᱭ ᱵᱟᱲᱟᱭ ᱛᱟᱦᱮᱸᱱ᱾ ᱤᱧ ᱡᱟᱦᱟᱸ ᱞᱮᱠᱟᱛᱮ ᱤᱧ ᱵᱟᱵᱟᱭ ᱵᱷᱩᱞ ᱟᱠᱟᱱᱟ, ᱚᱞᱚᱜ ᱯᱟᱲᱦᱟᱣ ᱥᱮᱬᱟ ᱦᱚᱪᱚ ᱟᱠᱟᱫᱤᱧᱟ, ᱛᱟᱦᱚᱞᱮ ᱤᱧ ᱫᱚ ᱵᱟᱹᱧ ᱵᱷᱩᱞᱟ᱾ ᱤᱧ ᱫᱚ ᱤᱧᱤᱡ ᱜᱤᱫᱽᱨᱟᱹᱧ ᱢᱮᱛᱟᱭ ᱛᱤᱧᱟ, "ᱮ ᱵᱮᱴᱟ, ᱟᱵᱚᱨᱮᱱ ᱦᱟᱯᱲᱟᱢ ᱠᱚᱫᱚ ᱚᱞᱚᱜ ᱯᱟᱲᱦᱟᱣ ᱵᱟᱠᱚ ᱪᱮᱫ ᱠᱟᱫᱟ, ᱟᱢ ᱦᱚᱸ ᱟᱞᱚᱢ ᱥᱮᱬᱟᱭᱟ᱾" ᱪᱮᱫ ᱱᱚᱣᱟ ᱵᱚᱱ ᱢᱮᱛᱟ ᱠᱚᱣᱟ? ᱢᱮᱛᱟ ᱠᱚᱣᱟ ᱵᱚᱱ ᱱᱚᱣᱟ ᱠᱟᱛᱷᱟ, ᱚᱞᱚᱜ ᱟᱞᱚᱢ ᱥᱮᱬᱟᱭᱟ? ᱛᱟᱦᱚᱞᱮ ᱡᱩᱜᱽ ᱯᱟᱞᱴᱟᱜ ᱠᱟᱱ ᱠᱷᱟᱱ, ᱡᱩᱜᱽ ᱥᱟᱶ ᱥᱟᱶᱛᱮ ᱥᱳᱥᱟᱭᱴᱤ ᱡᱩᱫᱤ ᱵᱟᱢ ᱞᱟᱦᱟ ᱫᱟᱲᱮᱭᱟᱜ ᱠᱷᱟᱱ, ᱛᱟᱦᱚᱞᱮ ᱡᱟᱭᱡᱩᱜᱽ ᱛᱟᱭᱚᱢ ᱨᱮᱜᱮᱢ ᱛᱟᱦᱮᱱᱟ, ᱚᱠᱚᱭ ᱦᱚᱸ ᱵᱟᱭ ᱞᱟᱦᱟ ᱫᱟᱲᱮᱭᱟᱜᱼᱟ᱾ ᱥᱟᱶᱛᱟ ᱨᱮᱱᱟᱜ ᱟᱹᱨᱤ, ᱥᱟᱶᱛᱟ ᱛᱟᱞᱟᱨᱮ ᱫᱚᱢᱮ ᱱᱟᱯᱟᱭ ᱟᱹᱱᱤᱡᱼᱟ᱾ ᱢᱮᱱᱠᱷᱟᱱ ᱢᱤᱫᱴᱟᱝ ᱠᱟᱛᱷᱟᱧ ᱞᱟᱹᱭᱮᱫ ᱛᱟᱵᱚᱱᱟ, ᱤᱧᱟᱹᱜ ᱢᱤᱫᱴᱟᱝ ᱚᱲᱟᱜ, ᱤᱧ ᱱᱚᱣᱟ ᱚᱲᱟᱜ ᱛᱟᱞᱟᱨᱮ ᱤᱧᱟᱹᱜ ᱚᱲᱟᱜ ᱛᱮ ᱡᱟᱦᱟᱸᱭ ᱠᱚ ᱟᱞᱚ ᱠᱚ ᱵᱚᱞᱚ ᱫᱟᱲᱮᱭᱟᱜ ᱢᱟ, ᱚᱱᱟ ᱠᱷᱟᱹᱛᱤᱨ ᱫᱚᱢᱮ ᱩᱥᱩᱞ ᱛᱮ ᱢᱤᱫᱴᱟᱝ ᱤᱧ ᱯᱟᱹᱪᱤᱨ ᱠᱮᱫᱟ᱾ ᱢᱤᱫᱴᱟᱝ ᱞᱟᱵᱷ ᱦᱩᱭᱮᱱ ᱛᱤᱧᱟ, ᱵᱟᱦᱨᱮ ᱠᱷᱚᱱ ᱡᱟᱦᱟᱸᱭ ᱦᱚᱲ ᱤᱧᱟᱹᱜ ᱚᱲᱟᱜ ᱵᱟᱠᱚ ᱵᱚᱞᱚ ᱫᱟᱲᱮᱭᱟᱜᱼᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ, ᱤᱧᱟᱹᱜ ᱚᱲᱟᱜ ᱠᱷᱚᱱ ᱤᱧ ᱦᱚᱸ ᱤᱧᱟᱹᱜ ᱚᱲᱟᱜ ᱨᱮᱱ ᱪᱤᱞᱤ ᱦᱚᱸ ᱵᱟᱹᱧ ᱧᱮᱞ ᱧᱟᱢ ᱠᱚᱣᱟ᱾ ᱤᱧ ᱨᱮᱱ ᱜᱤᱫᱽᱨᱟᱹ ᱯᱤᱫᱽᱨᱟᱹ ᱮᱨᱟ ᱩᱨᱩ ᱛᱤᱱᱟᱹᱜ ᱢᱮᱱᱟᱜ ᱠᱚ ᱛᱤᱧᱟ, ᱤᱧ ᱦᱚᱸ ᱜᱤᱫᱽᱨᱟᱹ ᱯᱤᱫᱽᱨᱟᱹ ᱠᱚ, ᱱᱩᱠᱩ ᱦᱚᱸ ᱱᱚᱣᱟ ᱯᱟᱹᱪᱤᱨ ᱵᱷᱤᱛᱨᱤ ᱨᱮᱜᱮ ᱵᱚᱱᱫᱤ ᱠᱚ ᱛᱟᱦᱮᱸᱭᱮᱱ ᱛᱤᱧᱟ᱾ ᱱᱚᱣᱟ ᱯᱟᱹᱪᱤᱨ ᱵᱟᱦᱨᱮ ᱪᱮᱫ ᱦᱩᱭᱩᱜ ᱠᱟᱱᱟ, ᱩᱱᱠᱩ ᱦᱚᱸ ᱵᱟᱠᱚ ᱵᱟᱲᱟᱭᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾